ᱡᱟᱦᱟᱸ ᱡᱟᱦᱟᱸ ᱥᱴᱩᱰᱤᱭᱳ ᱠᱚᱨᱮ ᱱᱚᱝᱠᱟᱱᱟᱜ ᱥᱮᱨᱮᱧ ᱠᱚ ᱵᱮᱱᱟᱜ ᱠᱟᱱ ᱛᱟᱵᱚᱱᱟ, ᱛᱚᱵᱮ ᱩᱱᱠᱩ ᱠᱚᱴᱷᱮᱱ ᱤᱧ ᱥᱮᱫ ᱠᱷᱚᱱ ᱱᱮᱦᱚᱨ ᱥᱟᱶᱛᱮ ᱵᱟᱨ ᱠᱟᱛᱷᱟ᱾ ᱥᱟᱱᱟᱢ ᱠᱚ ᱡᱚᱦᱟᱨ᱾ ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱫᱮᱱ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱦᱚᱞᱟᱱᱚᱜ ᱢᱤᱫ ᱵᱷᱤᱰᱤᱭᱳ ᱟᱯᱮ ᱠᱚ ᱛᱟᱞᱟᱛᱤᱧ ᱥᱟᱢᱟᱝ ᱟᱠᱟᱫ ᱛᱟᱵᱚᱱᱟ᱾ ᱚᱱᱟ ᱵᱷᱤᱰᱤᱭᱳ ᱨᱮ ᱡᱟᱦᱟᱸ ᱥᱮᱨᱮᱧ ᱤᱫᱤ ᱠᱟᱛᱮ ᱤᱧᱟᱹᱜ ᱩᱭᱦᱟᱹᱨ ᱵᱤᱪᱟᱹᱨᱤᱧ ᱥᱚᱫᱚᱨ ᱟᱠᱟᱫ ᱛᱟᱵᱚᱱᱟ᱾ ᱛᱚᱵᱮ ᱟᱹᱰᱤ ᱟᱭᱢᱟ ᱦᱚᱲ ᱯᱮ ᱧᱮᱞ ᱟᱠᱟᱫ ᱛᱟᱵᱚᱱᱟ, ᱟᱹᱰᱤ ᱛᱮᱫ ᱫᱩᱞᱟᱹᱲ ᱯᱮ ᱮᱢ ᱟᱠᱟᱫ ᱛᱟᱵᱚᱱᱟ᱾ ᱟᱨ ᱚᱱᱟ ᱵᱷᱤᱰᱤᱭᱳ ᱨᱮᱱᱟᱜ ᱩᱭᱦᱟᱹᱨ ᱵᱤᱪᱟᱹᱨ ᱠᱚ ᱟᱸᱡᱚᱢ ᱠᱟᱛᱮ ᱟᱯᱟᱱ ᱟᱹᱯᱤᱱᱟᱜ ᱡᱮ ᱡᱟᱦᱟᱨᱟᱜ ᱢᱚᱛᱟᱢᱚᱛ ᱩᱭᱦᱟᱹᱨ ᱵᱤᱪᱟᱹᱨ ᱦᱚᱸ ᱠᱚᱢᱮᱱᱴ ᱛᱟᱞᱟ ᱛᱮᱯᱮ ᱥᱟᱢᱟᱝ ᱟᱠᱟᱫ ᱛᱟᱵᱚᱱᱟ᱾ ᱟᱹᱰᱤ ᱵᱷᱟᱹᱜᱤ, ᱟᱹᱰᱤ ᱱᱟᱯᱟᱭ᱾ ᱛᱚᱵᱮ ᱚᱱᱟ ᱠᱚᱢᱮᱱᱴ ᱨᱮᱦᱚᱸ ᱟᱵᱚᱨᱮᱱ ᱵᱚᱭᱦᱟ ᱠᱚᱣᱟᱜ ᱠᱟᱛᱷᱟ ᱠᱤᱪᱷᱤ ᱵᱟᱝ ᱢᱤᱞᱟᱹᱜ ᱠᱟᱱᱟ, ᱵᱟᱝ ᱥᱚᱢᱟᱱᱚᱜ ᱠᱟᱱᱟ᱾ ᱱᱚᱝᱠᱟ ᱜᱮ ᱡᱩᱫᱤ ᱟᱯᱟᱱ ᱟᱹᱯᱤᱱ ᱵᱷᱮᱜᱟᱨ ᱵᱷᱮᱜᱟᱨ ᱛᱟᱦᱮᱸ ᱠᱟᱛᱮ, ᱚᱠᱚᱭ ᱪᱚ ᱜᱟᱡᱟᱲ ᱥᱮᱫ ᱥᱮᱱ ᱠᱟᱛᱮ, ᱚᱠᱚᱭ ᱪᱚ ᱤᱭᱟᱨᱯᱷᱳᱱ ᱞᱟᱜᱟᱣ ᱠᱟᱛᱮ ᱡᱩᱫᱤ ᱱᱚᱣᱟ ᱥᱮᱨᱮᱧ ᱵᱚ ᱟᱸᱡᱚᱢ ᱜᱮᱭᱟ, ᱟᱹᱰᱤ ᱵᱷᱚᱲᱚᱠ, ᱟᱹᱰᱤ ᱨᱟᱹᱥᱠᱟᱹ ᱦᱚᱸ ᱵᱩᱡᱷᱟᱹᱜᱼᱟ᱾ ᱱᱚᱣᱟ ᱠᱷᱚᱱ ᱠᱩᱥᱤ ᱚᱠᱟ ᱨᱮᱦᱚᱸ ᱵᱟᱹᱪᱩᱜᱼᱟ, ᱱᱚᱣᱟ ᱵᱚᱱ ᱢᱚᱱᱮᱭᱟ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱤᱭᱟᱨᱯᱷᱳᱱ ᱞᱟᱜᱟᱣ ᱪᱮ ᱮᱠᱞᱟ ᱥᱮᱫ ᱨᱮ ᱥᱮᱱ, ᱚᱱᱠᱟᱱᱟᱜ ᱥᱮᱨᱮᱧ ᱦᱚᱸᱛᱚ ᱵᱟᱝ ᱠᱟᱱᱟ᱾ ᱟᱵᱚ ᱢᱟᱵᱚ ᱵᱟᱲᱟᱭ ᱜᱮᱭᱟ, ᱡᱟᱦᱟᱱᱟᱜ ᱵᱟᱯᱞᱟ ᱦᱩᱭᱩᱜ, ᱪᱷᱟᱹᱴᱭᱟᱹᱨᱚᱜ ᱦᱩᱭᱩᱜ, ᱟᱨ ᱵᱟᱝᱠᱷᱟᱱ ᱟᱹᱛᱩ ᱨᱮ ᱡᱟᱦᱟᱱᱟᱜ ᱯᱨᱳᱜᱨᱟᱢ ᱜᱮ ᱦᱩᱭᱩᱜ, ᱢᱟᱹᱭᱤᱠ ᱪᱟᱹᱞᱩ ᱟᱛᱮ ᱯᱨᱳᱜᱨᱟᱢ ᱵᱚ ᱯᱟᱨᱚᱢᱮᱜᱼᱟ᱾ ᱡᱩᱫᱤ ᱱᱚᱣᱟ ᱥᱮᱨᱮᱧ ᱠᱚ ᱟᱵᱚ ᱢᱟᱹᱭᱤᱠ ᱨᱮᱵᱚ ᱪᱟᱹᱞᱩᱭᱟ, ᱟᱨ ᱡᱟᱦᱟᱸ ᱯᱨᱳᱜᱨᱟᱢ ᱨᱮ ᱟᱵᱚᱨᱮᱱ ᱫᱮᱣ ᱵᱷᱟᱹᱜᱤᱱ ᱠᱚ ᱛᱟᱦᱮᱱᱟ, ᱯᱮᱲᱟ ᱯᱟᱣᱬᱟ ᱠᱚ ᱛᱟᱦᱮᱱᱟ, ᱵᱟᱝ ᱜᱟᱯᱟᱱ ᱦᱚᱲ ᱠᱚ ᱚᱲᱟᱜ ᱨᱮᱠᱚ ᱛᱟᱦᱮᱱᱟ, ᱮᱱᱠᱷᱟᱱ ᱱᱚᱣᱟ ᱥᱮᱨᱮᱧ ᱟᱸᱡᱚᱢ ᱠᱟᱛᱮ ᱟᱵᱚ ᱚᱠᱟ ᱞᱮᱠᱟ ᱵᱚ ᱩᱭᱦᱟᱹᱨᱟ? ᱵᱟᱝ ᱫᱚ ᱠᱩᱲᱤ ᱠᱚᱫᱚ ᱟᱠᱚᱣᱟᱜ ᱥᱟᱹᱲᱤ ᱟᱧᱪᱟᱨ ᱛᱮ ᱢᱮᱫᱦᱟ ᱴᱚᱯᱟᱨ ᱠᱟᱛᱮ ᱦᱟᱱᱛᱮ ᱱᱟᱛᱮ ᱠᱚ ᱫᱟᱹᱲ ᱟᱹᱪᱩᱨᱚᱜᱼᱟ, ᱵᱟᱝ ᱫᱚ ᱟᱵᱚ ᱫᱷᱩᱛᱤ ᱛᱚᱞᱚᱝ ᱛᱮ ᱵᱚᱦᱚᱜ ᱴᱚᱯᱟᱨ ᱟᱛᱮ ᱚᱠᱟ ᱠᱚᱪᱟ ᱥᱮᱫ ᱨᱮᱵᱚ ᱩᱠᱩ ᱦᱟᱹᱯᱤ ᱠᱚᱜᱼᱟ᱾ ᱛᱚᱵᱮ ᱱᱚᱝᱠᱟ ᱮᱠᱷᱮᱱ ᱠᱚᱲᱟ ᱟᱸᱡᱚᱢ, ᱮᱠᱷᱮᱱ ᱠᱩᱲᱤ ᱟᱸᱡᱚᱢ ᱢᱟ ᱟᱹᱰᱤ ᱢᱚᱡᱽ, ᱟᱹᱰᱤ ᱨᱟᱹᱥᱠᱟᱹ ᱵᱚ ᱵᱩᱡᱷᱟᱹᱣᱮᱜᱼᱟ᱾ ᱛᱚᱵᱮ ᱱᱚᱜᱼᱚᱭ ᱡᱮ ᱵᱟᱝ ᱜᱟᱯᱟᱱ ᱦᱚᱲ, ᱢᱤᱫᱴᱟᱝ ᱱᱤᱡᱚᱨᱤᱡ ᱵᱚᱠᱚ ᱵᱟᱹᱦᱩ ᱛᱟᱵᱚᱱ, ᱱᱤᱡᱚᱨᱤᱡ ᱠᱤᱢᱤᱱ ᱛᱟᱵᱚᱱ, ᱱᱤᱡᱚᱨᱤᱡ ᱦᱚᱯᱚᱱ ᱮᱨᱟ ᱛᱟᱵᱚᱱ, ᱩᱱᱤ ᱥᱟᱞᱟᱜ ᱵᱚ ᱛᱟᱦᱮᱸ ᱞᱮᱱᱠᱷᱟᱱ ᱪᱮᱫ ᱱᱚᱣᱟ ᱥᱚᱵᱷᱟᱜᱼᱟ? ᱵᱟᱭ ᱥᱚᱵᱷᱟᱜᱼᱟ ᱜᱚᱢᱠᱮ᱾ ᱢᱟ ᱱᱟᱦᱟᱜ ᱟᱯᱮ ᱡᱟᱦᱟᱸᱭ ᱠᱚ ᱥᱟᱨᱦᱟᱣ ᱯᱮ ᱮᱢᱟᱜ ᱠᱟᱱ ᱛᱟᱵᱚᱱᱟ, ᱥᱩᱯᱟᱨ ᱥᱚᱝ ᱯᱮ ᱢᱮᱛᱟᱜ ᱠᱟᱱ ᱛᱟᱵᱚᱱᱟ, ᱟᱯᱮ ᱚᱲᱟᱜ ᱨᱮᱜᱮ ᱯᱷᱩᱞ ᱵᱷᱚᱞᱤᱭᱩᱢ ᱛᱮ ᱯᱩᱨᱟᱹ ᱪᱟᱹᱞᱩ ᱠᱟᱜ ᱯᱮ᱾ ᱛᱚᱵᱮ ᱜᱚᱢᱠᱮ ᱠᱚ, ᱛᱤᱱᱟᱹᱜ ᱜᱟᱱ ᱦᱚᱲᱟᱜ ᱚᱲᱟᱜ ᱨᱮᱪᱚ ᱱᱚᱣᱟ ᱦᱚᱸ ᱪᱟᱹᱞᱩᱜ ᱜᱮᱭᱟ᱾ ᱵᱟᱝ ᱫᱚ ᱢᱚᱪᱟᱨᱮ ᱞᱟᱜᱟᱢ ᱛᱟᱦᱮᱱ ᱠᱟᱱ, ᱵᱟᱝ ᱫᱚ ᱥᱟᱹᱜᱟᱹᱭ ᱨᱮ ᱥᱤᱢᱟᱹ ᱛᱟᱦᱮᱱ ᱠᱟᱱ, ᱡᱟᱦᱟᱱᱟᱜ ᱜᱮᱵᱚ ᱨᱚᱲ ᱯᱟᱹᱴᱩᱵ ᱯᱟᱨᱚᱢ ᱠᱟᱜ ᱠᱟᱱ, ᱛᱚᱵᱮ ᱛᱤᱱᱟᱹᱜ ᱜᱟᱱ ᱚᱲᱟᱜ ᱨᱮᱪᱚ ᱱᱚᱝᱠᱟᱱᱟᱜ ᱵᱷᱟᱥᱟ, ᱱᱚᱝᱠᱟᱱᱟᱜ ᱞᱮᱝᱜᱩᱭᱮᱡᱽ ᱠᱚᱦᱚᱸ ᱥᱚᱵᱷᱟᱜ ᱜᱮᱭᱟ᱾ ᱛᱚᱵᱮ ᱜᱚᱢᱠᱮ, ᱡᱚᱛᱚ ᱦᱚᱲ ᱚᱲᱟᱜ ᱨᱮᱫᱚ ᱵᱟᱭ ᱥᱚᱵᱷᱟᱜᱼᱟ᱾ ᱢᱤᱫᱴᱟᱝ ᱟᱹᱛᱩ ᱨᱮ ᱡᱩᱫᱤ ᱢᱤᱫ ᱦᱚᱲ ᱫᱚᱜᱽᱞᱟ ᱢᱮᱱᱟᱜ ᱟᱠᱟᱫᱮᱭᱟ, ᱥᱟᱱᱟᱢ ᱟᱹᱛᱩ ᱦᱚᱲ ᱫᱚᱜᱽᱞᱟ ᱨᱮ ᱟᱞᱚᱵᱚᱱ ᱞᱮᱠᱷᱟ ᱠᱚᱢᱟ᱾ ᱴᱷᱤᱠ ᱱᱚᱣᱟ ᱞᱮᱠᱟᱱ ᱠᱟᱛᱷᱟ ᱜᱮ, ᱱᱚᱝᱠᱟᱱᱟᱜ ᱟᱡᱮ ᱵᱟᱡᱮ ᱥᱮᱨᱮᱧ ᱠᱚ ᱡᱩᱫᱤ ᱢᱤᱫ ᱦᱚᱲ ᱵᱚᱱ ᱠᱩᱥᱤᱭᱟᱜᱼᱟ, ᱵᱟᱨ ᱦᱚᱲ ᱵᱚᱱ ᱠᱩᱥᱤᱭᱟᱜᱼᱟ, ᱯᱮ ᱦᱚᱲ ᱵᱚᱱ ᱠᱩᱥᱤᱭᱟᱜᱼᱟ ᱢᱮᱱᱛᱮ ᱥᱟᱸᱜᱮ ᱥᱟᱜᱟᱞ ᱥᱟᱜᱟᱞ ᱥᱟᱱᱟᱢ ᱦᱚᱲ ᱵᱚᱱ ᱠᱩᱥᱤᱭᱟᱜᱼᱟ, ᱱᱚᱣᱟ ᱫᱚ ᱟᱞᱚᱯᱮ ᱩᱭᱦᱟᱹᱨ ᱛᱟᱵᱚᱱᱟ᱾ ᱛᱚᱵᱮ ᱱᱚᱣᱟ ᱥᱮᱨᱮᱧ ᱠᱚ ᱤᱫᱤ ᱠᱟᱛᱮ ᱱᱮᱦᱚᱨ ᱛᱟᱦᱮᱱᱟ ᱟᱨᱦᱚᱸ ᱩᱱᱠᱩ ᱞᱟᱹᱜᱤᱫ ᱛᱮ, ᱡᱟᱦᱟᱸᱭ ᱡᱟᱦᱟᱸᱭ ᱠᱚ ᱱᱚᱝᱠᱟᱱᱟᱜ ᱥᱮᱨᱮᱧ ᱨᱮ ᱥᱟᱨᱦᱟᱣ, ᱥᱟᱯᱳᱨᱴ, ᱜᱚᱲᱚ ᱠᱚ ᱮᱢᱚᱜ ᱠᱟᱱ ᱛᱟᱵᱚᱱᱟ᱾ ᱡᱟᱦᱟᱸ ᱡᱟᱦᱟᱸ ᱥᱴᱩᱰᱤᱭᱳ ᱠᱚᱨᱮ ᱱᱚᱝᱠᱟᱱᱟᱜ ᱥᱮᱨᱮᱧ ᱠᱚ ᱵᱮᱱᱟᱜ ᱠᱟᱱ ᱛᱟᱵᱚᱱᱟ, ᱛᱚᱵᱮ ᱩᱱᱠᱩ ᱠᱚᱴᱷᱮᱱ ᱤᱧ ᱥᱮᱫ ᱠᱷᱚᱱ ᱱᱮᱦᱚᱨ ᱥᱟᱶᱛᱮ ᱵᱟᱨ ᱠᱟᱛᱷᱟ᱾ ᱧᱮᱞ ᱯᱮ ᱜᱚᱢᱠᱮ ᱠᱚ, ᱚᱱᱚᱞᱤᱭᱟᱹ ᱫᱚ ᱟᱹᱣᱲᱤ ᱟᱹᱛᱷᱟᱹᱣᱲᱤ ᱜᱮ ᱢᱮᱱᱟᱜ ᱟᱠᱟᱫ ᱠᱚᱣᱟ᱾ ᱡᱟᱦᱟᱸᱭ ᱜᱮ ᱡᱟᱦᱟᱸ ᱞᱮᱠᱟ ᱚᱞ ᱠᱟᱛᱮ ᱤᱫᱤ ᱜᱚᱫᱟᱜ ᱵᱚᱱᱟᱭ ᱟᱨ ᱵᱚ ᱵᱮᱱᱟᱣ ᱛᱮᱭᱟᱨ ᱜᱚᱫᱟ, ᱛᱚᱵᱮ ᱱᱚᱣᱟ ᱫᱚ ᱟᱞᱚᱯᱮ ᱠᱟᱹᱢᱤ ᱛᱟᱵᱚᱱᱟ᱾ ᱟᱯᱮᱭᱟᱜ ᱩᱭᱦᱟᱹᱨ ᱦᱚᱸ ᱱᱟᱥᱮᱱᱟᱜ ᱢᱮᱱᱟᱜ ᱟᱠᱟᱫ ᱜᱮ ᱛᱟᱵᱚᱱᱟ᱾ ᱟᱯᱮ ᱫᱩᱲᱩᱵ ᱢᱤᱫ ᱠᱟᱛᱮ ᱯᱟᱲᱦᱟᱣ ᱟᱹᱪᱩᱨ ᱛᱟᱵᱚᱱ ᱯᱮ ᱟᱨ ᱱᱟᱥᱮᱱᱟᱜ ᱦᱩᱫᱤᱥ ᱛᱟᱵᱚᱱ ᱯᱮ᱾ ᱱᱚᱣᱟ ᱥᱮᱨᱮᱧ ᱢᱟ ᱮᱠᱞᱟ ᱨᱮ ᱵᱷᱟᱹᱜᱤ ᱵᱩᱡᱷᱟᱹᱜ ᱠᱟᱱᱟ, ᱛᱚᱵᱮ ᱥᱟᱸᱜᱮ ᱦᱚᱲ ᱢᱤᱫᱴᱷᱮᱱ ᱫᱩᱲᱩᱵ ᱢᱤᱫ ᱠᱟᱛᱮ ᱚᱠᱟ ᱞᱮᱠᱟ ᱵᱩᱡᱷᱟᱹᱜᱼᱟ? ᱛᱚᱵᱮ ᱢᱟᱲᱟᱝ ᱛᱮ ᱡᱩᱫᱤ ᱟᱵᱚ ᱚᱲᱟᱜ ᱨᱮ ᱱᱚᱣᱟ ᱥᱮᱨᱮᱧ ᱥᱟᱰᱮᱭᱟ, ᱱᱚᱣᱟ ᱥᱮᱨᱮᱧ ᱛᱟᱠᱮᱨᱚᱜᱼᱟ, ᱛᱚᱵᱮ ᱟᱵᱚᱣᱟᱜ ᱡᱟᱦᱟᱸ ᱥᱟᱸᱜᱮ ᱦᱚᱲᱟᱜ ᱨᱟᱹᱥᱠᱟᱹ ᱛᱤᱱᱟᱹᱜ ᱛᱟᱦᱮᱱᱟ ᱪᱮ ᱞᱟᱡᱟᱯᱟᱲᱟ ᱵᱩᱡᱷᱟᱹᱜ ᱠᱟᱱᱟ, ᱱᱚᱣᱟ ᱠᱟᱹᱴᱤᱡ ᱛᱩᱱᱩᱢ ᱫᱚᱨᱠᱟᱨ ᱠᱟᱱᱟ᱾ ᱟᱨ ᱵᱟᱠᱷᱟᱱ ᱱᱚᱝᱠᱟ ᱜᱮ ᱟᱹᱣᱲᱤ ᱜᱮ ᱟᱹᱛᱷᱟᱹᱣᱲᱤ ᱜᱮ ᱚᱱᱚᱞᱤᱭᱟᱹ ᱢᱮᱱᱟᱜ ᱟᱠᱟᱫ ᱠᱚᱣᱟ, ᱟᱨ ᱵᱟᱝᱠᱷᱟᱱ ᱤᱧᱦᱚᱸ ᱱᱟᱥᱮ ᱪᱷᱚᱲᱮ ᱢᱮᱱᱟᱜ ᱟᱠᱟᱫᱤᱧ ᱜᱮᱭᱟ᱾ ᱤᱧᱦᱚᱸ ᱡᱩᱫᱤ ᱱᱚᱝᱠᱟᱱᱟᱜ ᱥᱮᱨᱮᱧ ᱠᱚ ᱡᱩᱫᱤᱧ ᱤᱫᱤᱭᱟᱯᱮᱭᱟ, ᱛᱚᱵᱮ ᱯᱮ ᱵᱮᱱᱟᱣᱟᱹᱧᱟ ᱪᱮ ᱵᱟᱝᱟ? ᱤᱧ ᱯᱮ ᱵᱮᱱᱟᱣᱟᱹᱧᱟ ᱪᱮ ᱵᱟᱝᱟ? ᱟᱨᱦᱚᱸ ᱟᱹᱣᱲᱤ ᱜᱮ ᱱᱚᱝᱠᱟ ᱡᱩᱫᱤ ᱚᱞ ᱠᱟᱛᱮ ᱠᱚ ᱤᱫᱤᱭᱟᱯᱮᱭᱟ, ᱩᱱᱠᱩ ᱯᱮ ᱵᱮᱱᱟᱣ ᱟᱠᱚᱣᱟ ᱪᱮ ᱵᱟᱝᱟ? ᱛᱚᱵᱮ ᱡᱟᱦᱟᱸ ᱛᱤᱱᱟᱹᱜ ᱱᱤᱛᱚᱜ ᱦᱟᱭᱞᱟᱭᱤᱴᱚᱜ ᱠᱟᱱᱟ ᱟᱯᱮᱭᱟᱜ ᱥᱴᱩᱰᱤᱭᱳ, ᱡᱟᱦᱟᱸ ᱛᱤᱱᱟᱹᱜ ᱨᱟᱠᱟᱵ ᱠᱟᱱ ᱛᱟᱯᱮᱭᱟ ᱟᱯᱮᱭᱟᱜ ᱥᱮᱨᱮᱧ, ᱛᱚᱵᱮ ᱱᱚᱣᱟ ᱠᱷᱚᱱ ᱟᱨᱦᱚᱸ ᱟᱹᱰᱤ ᱛᱟᱜᱽᱲᱟᱜᱼᱟ ᱡᱩᱫᱤ ᱟᱞᱮ ᱞᱮᱠᱟᱱ ᱠᱚᱞᱮ ᱚᱞᱟ᱾ ᱟᱨᱦᱚᱸ ᱟᱹᱣᱲᱤ ᱜᱮ ᱱᱚᱝᱠᱟ ᱜᱮ ᱢᱮᱱᱟᱜ ᱟᱠᱟᱫ ᱠᱚᱣᱟ ᱚᱱᱚᱞᱤᱭᱟᱹ, ᱩᱱᱠᱩ ᱡᱩᱫᱤ ᱚᱞ ᱠᱟᱛᱮ ᱟᱯᱮ ᱴᱷᱮᱱ ᱠᱚ ᱥᱮᱴᱮᱨᱟ, ᱮᱱᱠᱷᱟᱱ ᱟᱯᱮᱭᱟᱜ ᱥᱴᱩᱰᱤᱭᱳ ᱦᱚᱸ ᱯᱩᱨᱟᱹ ᱢᱟᱲᱟᱝ ᱥᱮᱫ ᱪᱟᱞᱟᱜᱼᱟ᱾ ᱱᱚᱝᱠᱟᱱᱟᱜ ᱥᱮᱨᱮᱧ ᱦᱚᱸ, ᱱᱚᱝᱠᱟᱱᱟᱜ ᱣᱟᱨᱰ ᱠᱚᱦᱚᱸ ᱢᱮᱱᱟᱜ ᱟᱠᱟᱫ ᱜᱮᱭᱟ᱾ ᱟᱞᱮ ᱫᱚ ᱰᱟᱭᱨᱮᱠᱴ ᱥᱚᱴ ᱵᱟᱞᱟ᱾ ᱡᱟᱦᱟᱸ ᱛᱤᱱᱟᱹᱜ ᱵᱚ ᱥᱮᱨᱮᱧᱟ, ᱡᱟᱦᱟᱸ ᱛᱤᱱᱟᱹᱜ ᱦᱟᱭᱞᱟᱭᱤᱴ ᱢᱟ ᱦᱟᱭᱞᱟᱭᱤᱴᱚᱜ ᱠᱟᱱ ᱜᱮᱭᱟ, ᱟᱨ ᱱᱚᱣᱟ ᱠᱷᱚᱱ ᱟᱨᱦᱚᱸ ᱛᱟᱜᱽᱲᱟ ᱧᱚᱜ᱾ ᱪᱮᱫ ᱚᱱᱟ ᱯᱮ ᱨᱮᱵᱮᱱ ᱛᱟᱵᱚᱱᱟ? ᱵᱟᱯᱮ ᱨᱮᱵᱮᱱᱟ᱾ ᱛᱚᱵᱮ ᱱᱟᱥᱮᱱᱟᱜ ᱦᱩᱫᱤᱥ ᱢᱟ, ᱱᱟᱥᱮᱱᱟᱜ ᱩᱭᱦᱟᱹᱨ ᱢᱟ, ᱱᱚᱣᱟ ᱥᱮᱨᱮᱧ ᱥᱟᱢᱠᱟ ᱥᱟᱹᱴᱤ ᱢᱤᱫ ᱴᱷᱮᱱ ᱫᱩᱲᱩᱵ ᱠᱟᱛᱮ ᱟᱸᱡᱚᱢ ᱞᱮᱠᱷᱟᱱ ᱚᱠᱟ ᱞᱮᱠᱟ ᱵᱩᱡᱷᱟᱹᱜᱼᱟ? ᱱᱟᱥᱮᱱᱟᱜ ᱵᱩᱡᱷᱟᱹᱣ ᱛᱟᱵᱚᱱ ᱯᱮ ᱜᱚᱢᱠᱮ, ᱱᱟᱥᱮᱱᱟᱜ ᱩᱭᱦᱟᱹᱨ ᱛᱟᱵᱚᱱ ᱯᱮ ᱜᱚᱢᱠᱮ᱾ ᱟᱯᱮ ᱨᱮᱱ ᱦᱚᱸ ᱦᱚᱯᱚᱱ ᱮᱨᱟ, ᱵᱚᱭᱦᱟ, ᱢᱤᱥᱨᱟ ᱠᱚ ᱢᱮᱱᱟᱜ ᱟᱠᱟᱫ ᱠᱚᱜᱮᱭᱟ, ᱫᱮᱣ ᱵᱷᱟᱹᱜᱤᱱ ᱢᱮᱱᱟᱜ ᱟᱠᱟᱫ ᱠᱚᱜᱮᱭᱟ᱾ ᱱᱩᱠᱩ ᱠᱚ ᱟᱸᱡᱚᱢ ᱞᱮᱠᱷᱟᱱ ᱛᱤᱱᱟᱹᱜ ᱠᱚ ᱨᱟᱹᱥᱠᱟᱹᱜ ᱛᱟᱯᱮᱭᱟ, ᱱᱚᱣᱟ ᱱᱟᱥᱮᱱᱟᱜ ᱚᱱᱩᱵᱷᱚᱵᱤ ᱯᱮ᱾ ᱡᱮ ᱱᱚᱣᱟ ᱥᱮᱨᱮᱧ ᱵᱚ ᱵᱮᱱᱟᱣ ᱜᱚᱫ ᱠᱟᱜᱼᱟ, ᱡᱟᱦᱟᱸᱭ ᱜᱮ ᱪᱟᱹᱞᱩᱭᱟᱭ, ᱡᱟᱦᱟᱸᱭ ᱠᱩᱥᱤᱭᱟᱜᱼᱟᱭ, ᱩᱱᱤ ᱜᱮ ᱪᱟᱹᱞᱩᱭᱟᱭ, ᱱᱚᱣᱟ ᱫᱚ ᱟᱞᱚᱵᱚᱱ ᱩᱭᱦᱟᱹᱨ ᱢᱟ᱾ ᱤᱧ ᱦᱚᱸ ᱱᱚᱝᱠᱟᱱᱟᱜ ᱥᱮᱨᱮᱧ ᱦᱚᱧ ᱵᱟᱰᱟᱭ ᱜᱮᱭᱟ᱾ ᱟᱯᱮᱭᱟᱜ ᱵᱟᱲᱜᱮ ᱫᱷᱟᱨᱮ ᱫᱷᱟᱨᱮ ᱛᱮ, ᱟᱯᱮᱭᱟᱜ ᱪᱷᱟᱴᱠᱟ ᱪᱷᱟᱴᱠᱟ ᱛᱮ ᱥᱮᱨᱮᱧ ᱥᱮᱨᱮᱧ ᱛᱮᱧ ᱪᱟᱞᱟᱜ ᱠᱟᱱᱟ, ᱟᱯᱮ ᱦᱚᱸ ᱦᱟᱯᱟ ᱟᱛᱮ ᱠᱷᱟᱵᱚᱲ ᱟᱛᱮ ᱯᱮ ᱡᱷᱚᱲᱟᱭᱤᱧᱟ᱾ ᱛᱚᱵᱮ ᱱᱚᱣᱟ ᱫᱚ ᱡᱷᱚᱲᱟ ᱞᱮᱠᱟᱱ ᱥᱮᱨᱮᱧ ᱠᱟᱱ ᱜᱮᱭᱟ᱾ ᱛᱚᱵᱮ ᱛᱤᱱᱟᱹᱜ ᱜᱟᱱ ᱜᱚᱢᱠᱮ ᱠᱚᱠᱚ ᱢᱮᱱᱮᱫ ᱛᱟᱵᱚᱱᱟ, ᱱᱚᱣᱟ ᱫᱚ ᱚᱱᱟ ᱫᱚ ᱵᱟᱝ ᱠᱟᱱᱟ, ᱦᱟᱱᱟ ᱠᱟᱱᱟ᱾ ᱛᱚᱵᱮ ᱮ ᱜᱚᱢᱠᱮ, ᱟᱸᱡᱚᱢ ᱠᱟᱛᱮ ᱡᱟᱦᱟᱸ ᱵᱩᱡᱷᱟᱹᱜ ᱠᱟᱱᱟ, ᱴᱷᱤᱠ ᱱᱚᱣᱟ ᱫᱚ ᱚᱱᱟ ᱠᱟᱱᱟ᱾ ᱡᱮ ᱡᱟᱦᱟᱸᱭ ᱟᱸᱡᱚᱢ ᱞᱮᱠᱷᱟᱱ ᱯᱮ ᱢᱮᱛᱟᱭᱟ, ᱡᱩᱫᱤ ᱵᱚᱠᱚ ᱵᱟᱹᱦᱩ ᱜᱮ, "ᱮ ᱜᱚ ᱵᱟᱹᱦᱩ, ᱱᱚᱣᱟ ᱥᱮᱨᱮᱧ ᱟᱸᱡᱚᱢ ᱛᱮᱫᱚ ᱟᱞᱚᱵᱤᱱ ᱞᱟᱸᱫᱟᱭᱟ, ᱱᱚᱣᱟ ᱫᱚ ᱚᱱᱟ ᱫᱚ ᱵᱟᱝ ᱠᱟᱱᱟ ᱡᱟᱦᱟᱸ ᱟᱹᱵᱤᱱ ᱵᱤᱱ ᱵᱩᱡᱷᱟᱹᱜ ᱠᱟᱱᱟ ᱡᱮ ᱱᱚᱣᱟ ᱵᱚ ᱢᱮᱱᱛᱮ᱾" ᱛᱚᱵᱮ ᱤᱧ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱥᱟᱱᱟᱢ ᱠᱚᱴᱷᱮᱱ ᱱᱟᱥᱮᱱᱟᱜ ᱱᱮᱦᱚᱨ ᱛᱟᱦᱮᱱᱟ, ᱱᱚᱣᱟ ᱠᱚᱫᱚ ᱫᱮᱵᱚᱱ ᱵᱚᱱᱫᱚᱭ ᱢᱟ, ᱫᱮᱵᱚᱱ ᱵᱤᱨᱳᱫᱷ ᱢᱟ, ᱟᱨ ᱵᱟᱝᱠᱷᱟᱱ ᱟᱯᱮ ᱚᱲᱟᱜ ᱨᱮ ᱥᱮᱱ ᱠᱟᱛᱮ ᱵᱮᱥ ᱴᱷᱤᱠ ᱱᱟᱦᱟᱜ ᱞᱮ ᱪᱟᱹᱞᱩᱭᱮᱫ ᱛᱟᱵᱚᱱᱟ᱾ ᱛᱚᱵᱮ ᱢᱟ ᱱᱤᱭᱟᱹ ᱠᱚ ᱢᱮᱱ ᱵᱟᱲᱟ ᱠᱟᱛᱮ ᱠᱟᱛᱷᱟᱧ ᱠᱮᱪᱮᱫ ᱰᱩᱜᱤᱭᱮᱫ ᱛᱟᱵᱚᱱᱟ᱾ ᱡᱟᱦᱟᱸᱭ ᱠᱚ ᱡᱟᱦᱟᱸ ᱞᱮᱠᱟ ᱯᱮ ᱵᱩᱡᱷᱟᱹᱣ ᱛᱟᱵᱚᱱᱟ, ᱵᱩᱡᱷᱟᱹᱣ ᱛᱟᱵᱚᱱ ᱯᱮ, ᱟᱨ ᱱᱟᱥᱮᱱᱟᱜ ᱠᱚᱢᱮᱱᱴ ᱛᱟᱞᱟᱛᱮ ᱞᱟᱹᱭ ᱛᱟᱵᱚᱱ ᱯᱮ, ᱡᱟᱦᱟᱸ ᱫᱚ ᱥᱟᱱᱟᱢ ᱠᱚ ᱞᱟᱹᱜᱤᱫ ᱥᱚᱵᱷᱟᱜᱼᱟ᱾ ᱢᱟ ᱮᱱᱠᱷᱟᱱ ᱥᱟᱱᱟᱢ ᱠᱚ ᱡᱚᱦᱟᱨ᱾